ᱡᱚᱦᱟᱨ ᱜᱟᱛᱮ ᱠᱚ᱾ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱠᱤ 2022 ᱨᱮ ᱡᱟᱦᱟᱸ ᱱᱤᱭᱩ ᱨᱟᱥᱚᱱ ᱠᱟᱨᱰ ᱞᱟᱹᱜᱤᱫ ᱚᱱᱞᱟᱭᱤᱱ ᱵᱚ ᱟᱯᱞᱟᱭ ᱞᱮᱫᱟ, ᱩᱱᱠᱩ ᱠᱚ ᱱᱟᱭᱟ ᱞᱤᱥᱴ ᱡᱩᱫᱤ ᱧᱮᱞ ᱥᱟᱱᱟᱭᱮᱫ ᱵᱚᱣᱟ, ᱛᱚ 2023 ᱨᱮᱱ ᱱᱟᱭᱟ ᱞᱤᱥᱴ ᱟᱯᱱᱟᱨ ᱢᱳᱵᱟᱭᱤᱞ ᱨᱮ ᱪᱮᱫ ᱞᱮᱠᱟᱛᱮ ᱵᱚᱱ ᱧᱮᱞᱟ, ᱱᱚᱣᱟ ᱵᱷᱤᱰᱤᱭᱳ ᱨᱮ ᱚᱱᱟ ᱵᱟᱨᱮᱛᱮ ᱛᱮᱦᱮᱧ ᱞᱤᱧ ᱵᱟᱲᱟᱭ ᱦᱚᱪᱚ ᱯᱮᱭᱟ ᱠᱤ ᱟᱯᱱᱟᱨ ᱡᱟᱦᱟᱸ ᱱᱤᱭᱩ ᱨᱟᱥᱚᱱ ᱠᱟᱨᱰ ᱟᱵᱮᱱ ᱟᱯᱞᱟᱭ ᱠᱟᱫᱟᱢ, ᱚᱱᱟ ᱵᱟᱨᱮᱛᱮ ᱛᱮᱦᱮᱧ ᱱᱚᱣᱟ ᱵᱷᱤᱰᱤᱭᱳ ᱨᱮᱞᱤᱧ ᱵᱟᱲᱟᱭ ᱦᱚᱪᱚ ᱯᱮᱭᱟ ᱠᱤ 2023 ᱨᱮ ᱟᱵᱮᱱ ᱪᱮᱫ ᱞᱮᱠᱟᱛᱮ ᱨᱟᱥᱚᱱ ᱠᱟᱨᱰ ᱨᱮᱭᱟᱜ ᱞᱤᱥᱴ ᱵᱮᱱ ᱧᱮᱞ ᱫᱟᱲᱮᱭᱟᱜᱼᱟ᱾ ᱟᱨ ᱞᱤᱥᱴ ᱨᱮ ᱡᱩᱫᱤ ᱟᱵᱮᱱᱟᱜ ᱧᱩᱛᱩᱢ ᱦᱮᱡ ᱟᱠᱟᱱᱟ, ᱛᱚ ᱟᱵᱮᱱ ᱱᱟᱭᱟ ᱨᱟᱥᱚᱱ ᱠᱟᱨᱰ ᱛᱟᱦᱟᱛ ᱚᱱᱟ ᱨᱟᱥᱚᱱ ᱧᱟᱢ ᱞᱟᱹᱜᱤᱫ ᱵᱮᱱ ᱠᱩᱪ ᱟᱜᱮ ᱯᱨᱚᱥᱮᱥ ᱵᱮᱱ ᱠᱚᱨᱟᱣ ᱫᱟᱲᱮᱭᱟᱜᱼᱟ᱾ ᱢᱟ ᱛᱚᱵᱮ ᱠᱷᱟᱱ ᱱᱤᱭᱩ ᱨᱟᱥᱚᱱ ᱠᱟᱨᱰ ᱨᱮ ᱞᱤᱥᱴ ᱧᱮᱞ ᱞᱟᱹᱜᱤᱫ 2023 ᱨᱮ ᱱᱚᱣᱟ ᱵᱷᱤᱰᱤᱭᱳ ᱨᱮ ᱧᱮᱞ ᱠᱟᱛᱮ ᱵᱚᱱ ᱵᱟᱲᱟᱭ ᱫᱟᱲᱮᱭᱟᱜᱼᱟ᱾ ᱢᱟ ᱛᱚᱵᱮ ᱠᱷᱟᱱ ᱵᱷᱤᱰᱤᱭᱳ ᱫᱚᱵᱚᱱ ᱥᱚᱵᱥᱮ ᱯᱮᱦᱞᱮ ᱟᱵᱮᱱ ᱫᱚ ᱠᱨᱳᱢ ᱵᱨᱟᱣᱡᱟᱨ ᱨᱮ ᱪᱟᱞᱟᱜ ᱵᱮᱱ᱾ ᱡᱟᱦᱟᱸ ᱟᱵᱮᱱᱟᱜ ᱢᱳᱵᱟᱭᱤᱞ ᱨᱮ ᱠᱨᱳᱢ ᱵᱨᱟᱣᱡᱟᱨ ᱢᱮᱱᱟᱜᱼᱟ, ᱱᱚᱜᱼᱚᱭ ᱵᱮᱱ ᱧᱮᱞᱮᱫ ᱠᱟᱱᱟ ᱟᱹᱞᱤᱧᱟᱜ ᱠᱨᱳᱢ ᱵᱨᱟᱣᱡᱟᱨ, ᱚᱱᱟ ᱳᱯᱮᱱ ᱵᱮᱱ᱾ ᱚᱱᱟ ᱨᱮ ᱡᱮᱭᱥᱮ ᱵᱤᱱ ᱠᱞᱤᱠᱟ, ᱞᱟᱲᱟᱜ ᱛᱟᱵᱮᱱᱟ᱾ ᱩᱥᱠᱮ ᱵᱟᱫ ᱦᱳᱢ ᱯᱮᱡᱽ ᱨᱮ ᱡᱟᱦᱟᱸ ᱥᱟᱨᱪ ᱵᱚᱠᱥ ᱢᱮᱱᱟᱜᱼᱟ, ᱚᱱᱟ ᱥᱟᱨᱪ ᱵᱚᱠᱥ ᱨᱮ ᱟᱵᱮᱱ ᱫᱚ ᱚᱞ ᱵᱮᱱ, ᱡᱮᱭᱥᱮ ᱟᱫᱷᱟᱨ᱾ ᱟᱫᱷᱟᱨ ᱵᱮᱱ ᱚᱞ ᱞᱮᱠᱷᱟᱡ ᱜᱮ ᱚᱸᱰᱮ ᱧᱮᱞᱟᱵᱮᱱ ᱠᱤ ᱥᱟᱨᱪ ᱵᱟᱨ ᱨᱮ ᱟᱵᱮᱱᱟᱜ ᱚᱴᱳᱢᱮᱴᱤᱠ ᱱᱚᱣᱟ aadhaarjharkhand.government.in ration card, ᱟᱵᱮᱱ ᱫᱚ ᱱᱚᱣᱟ ᱨᱮ ᱴᱩᱰᱟᱹᱜ ᱵᱮᱱ᱾ ᱚᱱᱟ ᱨᱮ ᱡᱮᱭᱥᱮ ᱵᱮᱱ ᱴᱩᱰᱟᱹᱜᱟ ᱛᱚ ᱟᱜᱽᱞᱟ ᱤᱱᱴᱟᱨᱯᱷᱮᱥ ᱠᱷᱩᱞᱟᱜᱼᱟ᱾ ᱟᱨ ᱠᱷᱩᱞᱟᱹᱣ ᱠᱮ ᱵᱟᱫ ᱵᱮᱱ ᱧᱮᱞᱟ ᱠᱤ ᱡᱮᱭᱥᱮ ᱯᱷᱟᱨᱥᱴ ᱚᱯᱥᱚᱱ ᱨᱮᱜᱮ ᱚᱱᱟ ᱦᱤᱡᱩᱜ ᱠᱟᱱᱟ, ᱧᱮᱞ ᱫᱟᱲᱮᱭᱟᱜᱼᱟ ᱵᱮᱱ ᱱᱚᱜᱼᱚᱭ ᱞᱟᱝ Jharkhand Government PDS System Success Card Holder᱾ ᱛᱚ ᱟᱵᱮᱱ ᱫᱚ ᱱᱚᱰᱮ ᱜᱮ ᱴᱩᱰᱟᱹᱜ ᱵᱮᱱ᱾ ᱡᱮᱭᱥᱮ ᱚᱸᱰᱮ ᱵᱮᱱ ᱴᱩᱰᱟᱹᱜᱟ ᱛᱚ ᱟᱵᱮᱱᱟᱜ ᱟᱜᱽᱞᱟ ᱤᱱᱴᱟᱨᱯᱷᱮᱥ ᱠᱷᱩᱞᱟᱜᱼᱟ᱾ ᱡᱮᱭᱥᱮ ᱱᱚᱜᱼᱚᱭ ᱵᱮᱱ ᱧᱮᱞ ᱫᱟᱲᱮᱭᱟᱜ ᱠᱟᱱᱟ ᱠᱤ ᱠᱷᱟᱫᱽ, ᱥᱚᱨᱵᱚᱡᱚᱱᱤᱠ ᱵᱤᱛᱚᱨᱚᱱ ᱮᱵᱚᱝ ᱩᱯᱵᱷᱳᱠᱛᱟ ᱢᱟᱢᱞᱮ ᱵᱤᱵᱷᱟᱜᱽ, ᱱᱚᱣᱟ ᱫᱚ ᱡᱷᱟᱲᱠᱷᱚᱸᱰ ᱨᱮ ᱞᱟᱹᱜᱤᱫ ᱠᱟᱱᱟ᱾ ᱡᱷᱟᱲᱠᱷᱚᱸᱰ ᱨᱟᱡᱽ ᱨᱮᱱ ᱡᱮᱛᱱᱟ ᱠᱟᱨ ᱟᱵᱚ ᱡᱷᱟᱲᱠᱷᱚᱸᱰ ᱞᱟᱹᱜᱤᱫ ᱠᱟᱱᱟ᱾ ᱛᱚ ᱥᱚᱵᱥᱮ ᱯᱮᱦᱞᱮ ᱟᱵᱮᱱ ᱱᱚᱰᱮ ᱯᱮᱨᱮᱠ ᱵᱮᱱ, ᱧᱮᱞ ᱧᱟᱢ ᱫᱟᱵᱮᱱ ᱯᱷᱟᱨᱥᱴ ᱨᱮ ᱰᱤᱥᱴᱨᱤᱠᱴ, ᱛᱚ ᱚᱠᱟ ᱰᱤᱥᱴᱨᱤᱠᱴ ᱠᱷᱚᱱ ᱵᱮᱱ ᱦᱤᱡᱩᱜ ᱠᱟᱱᱟ ᱚᱱᱟ ᱰᱤᱥᱴᱨᱤᱠᱴ ᱨᱮᱭᱟᱜ ᱧᱩᱛᱩᱢ ᱯᱮᱨᱮᱠ ᱵᱮᱱ᱾ ᱰᱤᱥᱴᱨᱤᱠᱴ ᱟᱹᱞᱤᱧ ᱵᱳᱠᱟᱨᱳ᱾ ᱩᱥᱠᱮ ᱵᱟᱫ ᱵᱞᱚᱠ ᱨᱮᱭᱟᱜ ᱯᱮᱨᱮᱠ ᱵᱮᱱ, ᱡᱟᱦᱟᱸ ᱵᱞᱚᱠ ᱟᱵᱮᱱᱟᱜ ᱯᱟᱲᱟᱜ ᱠᱟᱱᱟ᱾ ᱟᱨ ᱩᱥᱠᱮ ᱵᱟᱫ ᱞᱟᱛᱟᱨ ᱥᱮᱫ ᱛᱚ ᱚᱠᱟᱴᱟᱜ ᱵᱷᱤᱞᱮᱡᱽ ᱭᱟ ᱰᱤᱞᱟᱨ, ᱛᱚ ᱟᱵᱮᱱ ᱵᱷᱤᱞᱮᱡᱽ ᱛᱷᱨᱩ ᱭᱟᱱᱤ ᱞᱤᱥᱴ ᱧᱮᱞ ᱥᱟᱱᱟᱭᱮᱫ ᱵᱮᱱᱟ, ᱚᱱᱟᱛᱮ ᱵᱷᱤᱞᱮᱡᱽ ᱨᱮ ᱴᱩᱰᱟᱹᱜ ᱵᱮᱱ᱾ ᱟᱨ ᱩᱥᱠᱮ ᱵᱟᱫ ᱵᱷᱤᱞᱮᱡᱽ ᱫᱚ ᱚᱠᱟ ᱵᱷᱤᱞᱮᱡᱽ ᱨᱮ ᱦᱤᱡᱩᱜ ᱠᱟᱱᱟ, ᱡᱟᱦᱟᱸᱴᱟᱜ ᱵᱷᱤᱞᱮᱡᱽ ᱦᱤᱡᱩᱜ ᱠᱟᱱ ᱛᱟᱵᱮᱱᱟ, ᱚᱱᱟ ᱵᱷᱤᱞᱮᱡᱽ ᱨᱮ ᱴᱩᱰᱟᱹᱜ ᱵᱮᱱ ᱯᱟᱸᱡᱟ ᱠᱟᱛᱮ᱾ ᱟᱨ ᱩᱥᱠᱮ ᱵᱟᱫ ᱟᱵᱮᱱᱟᱜ ᱠᱟᱨᱰ ᱨᱮᱭᱟᱜ ᱪᱮᱫ ᱠᱮᱴᱮᱜᱚᱨᱤ ᱠᱟᱱᱟ, ᱡᱟᱫᱟᱛᱟᱨ ᱠᱮᱴᱮᱜᱚᱨᱤ ᱟᱵᱚᱱᱟᱜ AAY ᱛᱟᱦᱮᱱ ᱠᱟᱱᱟ, ᱚᱱᱟ ᱴᱩᱰᱟᱹᱜ ᱵᱮᱱ᱾ ᱚᱱᱟ ᱴᱩᱰᱟᱹᱜ ᱠᱮ ᱵᱟᱫ ᱞᱟᱛᱟᱨ ᱥᱮᱫ ᱪᱟᱞᱟᱜ ᱵᱮᱱ, ᱨᱟᱥᱚᱱ ᱠᱟᱨᱰ ᱱᱚᱢᱵᱚᱨ ᱱᱚᱣᱟ ᱚᱯᱥᱚᱱ ᱨᱮ ᱢᱮᱱᱟᱜᱼᱟ, ᱟᱵᱮᱱ ᱯᱮᱨᱮᱡ ᱦᱚᱸᱵᱮᱱ ᱫᱟᱲᱮᱭᱟᱜᱼᱟ ᱪᱟᱦᱮ ᱵᱟᱝ᱾ ᱩᱥᱠᱮ ᱵᱟᱫ ᱟᱵᱮᱱ ᱠᱮᱯᱪᱟᱨ ᱵᱟᱹᱱᱩᱜ ᱠᱷᱟᱡ ᱛᱚ ᱱᱚᱣᱟ ᱜᱳᱞ ᱟᱹᱪᱩᱨ ᱠᱟᱱᱟ, ᱚᱱᱟ ᱪᱟᱠᱠᱟᱨ ᱨᱮ ᱠᱞᱤᱠ ᱵᱮᱱ, ᱛᱚ ᱠᱮᱯᱪᱟᱨ ᱚᱴᱳᱢᱮᱴᱤᱠ ᱦᱤᱡᱩᱜᱼᱟ᱾ ᱩᱥᱠᱮ ᱵᱟᱫ ᱱᱚᱣᱟ ᱮᱱᱴᱟᱨ ᱨᱮ ᱠᱞᱤᱠ ᱠᱟᱛᱮ ᱟᱵᱮᱱ ᱡᱟᱦᱟᱸᱴᱟᱜ ᱠᱮᱯᱪᱟᱨ ᱢᱮᱱᱟᱜᱼᱟ, ᱧᱮᱞ ᱫᱟᱲᱮᱭᱟᱜ ᱠᱟᱱᱟ ᱵᱮᱱ ᱱᱚᱣᱟ ᱠᱮᱯᱪᱟ, ᱱᱚᱜᱼᱚᱭ ᱞᱟᱝ, ᱱᱚᱣᱟ ᱠᱮᱯᱪᱟᱨ ᱟᱵᱮᱱ ᱱᱚᱰᱮ ᱮᱱᱴᱟᱨ ᱦᱩᱭᱩᱜ ᱛᱟᱵᱮᱱᱟ᱾ ᱢᱟ ᱛᱚᱵᱮ ᱠᱷᱟᱱ ᱯᱷᱟᱴᱟᱯᱷᱟᱴ ᱞᱤᱧ ᱮᱱᱴᱟᱨ ᱠᱟᱛᱮ ᱞᱤᱧ ᱩᱫᱩᱜ ᱟᱵᱮᱱ ᱠᱟᱱᱟ᱾ ᱫᱷᱮᱭᱟᱱ ᱛᱮᱵᱮᱱ ᱱᱚᱣᱟ ᱵᱮᱱ ᱮᱱᱴᱟᱨᱟ, ᱡᱩᱫᱤ ᱜᱟᱞᱟᱛ ᱵᱮᱱ ᱮᱱᱴᱟᱨᱟ ᱛᱚ ᱯᱷᱤᱨ ᱨᱤ ᱟᱯᱞᱟᱭ ᱵᱮᱱ᱾ ᱩᱥᱠᱮ ᱵᱟᱫ ᱥᱟᱵᱢᱤᱴ ᱵᱟᱴᱚᱱ ᱨᱮᱵᱮᱱ ᱠᱞᱤᱠ ᱠᱟᱜᱼᱟ᱾ ᱡᱮᱭᱥᱮ ᱥᱟᱵᱢᱤᱴ ᱵᱟᱴᱚᱱ ᱨᱮᱵᱮᱱ ᱠᱞᱤᱠᱟ ᱛᱚ ᱟᱜᱽᱞᱟ ᱯᱨᱚᱥᱮᱥ ᱡᱟᱦᱟᱸ ᱟᱵᱮᱱᱟᱜ ᱟᱹᱛᱩ ᱨᱮᱭᱟᱜ ᱞᱤᱥᱴ ᱛᱟᱦᱮᱱᱟ, ᱚᱱᱟ ᱞᱤᱥᱴ ᱚᱴᱳᱢᱮᱴᱤᱠ ᱦᱤᱡᱩᱜ ᱛᱟᱵᱮᱱᱟ᱾ ᱡᱮᱭᱥᱮ ᱱᱚᱜᱼᱚᱭ ᱵᱮᱱ ᱧᱮᱞ ᱫᱟᱲᱮᱭᱟᱜ ᱠᱟᱱᱟ ᱡᱟᱦᱟᱸᱴᱟᱜ ᱟᱹᱞᱤᱧᱟᱜ ᱟᱹᱛᱩ ᱨᱮᱭᱟᱜ ᱞᱤᱥᱴ ᱱᱚᱜᱼᱚᱭ ᱵᱮᱱ ᱧᱮᱞ ᱫᱟᱲᱮᱭᱟᱜ ᱠᱟᱱᱟ ᱠᱤ beneficial search report of district Bokaro, block Giridih, village, ᱡᱟᱦᱟᱸ ᱟᱹᱛᱩ ᱠᱟᱱ ᱛᱟᱹᱞᱤᱧᱟ ᱚᱱᱟ ᱟᱹᱛᱩ ᱨᱮᱭᱟᱜ ᱱᱚᱜᱼᱚᱭ ᱞᱤᱥᱴ ᱩᱫᱩᱜ ᱠᱮᱫᱟᱭ᱾ ᱛᱚ ᱵᱮᱱ ᱧᱮᱞ ᱫᱟᱲᱮᱭᱟᱜ ᱠᱟᱱ ᱜᱮᱭᱟ ᱱᱚᱜᱼᱚᱭ ᱞᱟᱝ ration card serial, ration card number, name. ᱛᱚ ᱱᱚᱣᱟ ᱫᱚ ᱡᱟᱦᱟᱸ ᱟᱞᱮᱭᱟᱜ ᱯᱚᱧᱪᱟᱭᱮᱛ ᱨᱮᱭᱟᱜ ᱱᱚᱣᱟ ᱨᱟᱥᱚᱱ ᱠᱟᱨᱰ ᱩᱫᱩᱜ ᱮᱫᱟᱭ᱾ ᱟᱨ ᱩᱥᱠᱮ ᱵᱟᱫ ᱱᱚᱣᱟ ᱵᱮᱱ ᱧᱮᱞ ᱫᱟᱲᱮᱭᱟᱜᱼᱟ, ᱡᱩᱫᱤ ᱰᱟᱣᱩᱱᱞᱳᱰ ᱦᱚᱸ ᱥᱟᱱᱟᱭᱮᱫ ᱵᱮᱱᱟ ᱛᱚ ᱱᱚᱣᱟ ᱨᱮᱭᱟᱜ ᱯᱮᱡᱽ ᱦᱚᱸᱵᱮᱱ ᱰᱟᱣᱩᱱᱞᱳᱰ ᱫᱟᱲᱮᱭᱟᱜᱼᱟ᱾ ᱞᱟᱹᱜᱤᱫ ᱫᱚ ᱟᱵᱮᱱ ᱫᱚ ᱥᱚᱵᱥᱮ ᱯᱮᱦᱞᱮ ᱱᱚᱣᱟ ᱠᱚᱱᱟᱴ ᱨᱮ ᱧᱮᱞᱚᱜ ᱠᱟᱱᱟ, ᱱᱚᱣᱟ ᱠᱚᱱᱟᱴ ᱨᱮ, ᱱᱚᱣᱟ ᱨᱮ ᱴᱩᱰᱟᱹᱜ ᱟᱵᱮᱱ᱾ ᱱᱚᱣᱟ ᱴᱩᱰᱟᱹᱜ ᱠᱮ ᱵᱟᱫ ᱟᱵᱮᱱ ᱰᱮᱥᱠᱴᱚᱯ ᱥᱟᱭᱤᱴ ᱨᱮᱵᱮᱱ ᱤᱫᱤ ᱠᱟᱜᱼᱟ᱾ ᱡᱮᱭᱥᱮ ᱱᱚᱜᱼᱚᱭ ᱞᱟᱝ ᱰᱮᱥᱠᱴᱚᱯ ᱥᱟᱭᱤᱴ, ᱡᱮᱭᱥᱮ ᱰᱮᱥᱠᱴᱚᱯ ᱥᱟᱭᱤᱴ ᱨᱮᱵᱮᱱ ᱠᱚᱱᱴᱤᱱᱤᱭᱩ ᱵᱮᱱ ᱠᱞᱤᱠᱟ ᱛᱚ ᱟᱵᱮᱱᱟᱜ ᱰᱮᱥᱠᱴᱚᱯ ᱥᱟᱭᱤᱴ ᱨᱮ ᱪᱟᱞᱟᱜᱼᱟ ᱚᱴᱳᱢᱮᱴᱤᱠ᱾ ᱛᱚ ᱟᱵᱮᱱᱟᱜ ᱰᱮᱥᱠᱴᱚᱯ ᱥᱟᱭᱤᱴ ᱨᱮ ᱯᱷᱟᱭᱤᱞ ᱞᱟᱲᱟᱜᱼᱟ᱾ ᱰᱮᱥᱠᱴᱚᱯ ᱥᱟᱭᱤᱴ ᱨᱮ ᱯᱷᱟᱭᱤᱞ ᱞᱟᱲᱟ ᱠᱮ ᱵᱟᱫ ᱟᱵᱮᱱ ᱧᱮᱞ ᱫᱟᱲᱮᱭᱟᱜᱼᱟ ᱵᱮᱱ ᱡᱩᱢ ᱠᱟᱛᱮ ᱠᱤ ᱟᱵᱮᱱ ᱡᱩᱫᱤ PDF ᱟᱯᱱᱟᱨ ᱯᱚᱧᱪᱟᱭᱮᱛ ᱨᱮᱭᱟᱜ PDF download ᱥᱟᱱᱟᱭᱮᱫ ᱵᱮᱱᱟ, ᱟᱵᱮᱱ ᱡᱩᱫᱤ ᱟᱯᱞᱟᱭ ᱠᱟᱫᱟ ᱵᱮᱱ ᱛᱚ PDF ᱵᱮᱱ ᱰᱟᱣᱩᱱᱞᱳᱰ ᱫᱟᱲᱮᱭᱟᱜᱼᱟ᱾ ᱱᱚᱜᱼᱚᱭ ᱱᱚᱰᱮ ᱵᱮᱱ ᱧᱮᱞ ᱫᱟᱲᱮᱭᱟᱜ ᱠᱟᱱᱟ ᱠᱤ ᱱᱚᱰᱮ ᱡᱮᱭᱥᱮ ᱵᱮᱱ ᱴᱩᱰᱟᱹᱜᱟ, ᱱᱚᱣᱟ ᱨᱮ ᱡᱮᱭᱥᱮ ᱵᱮᱱ ᱴᱩᱰᱟᱹᱜᱟ ᱛᱚ ᱟᱵᱮᱱᱟᱜ ᱚᱴᱳᱢᱮᱴᱤᱠ PDF ᱰᱟᱣᱩᱱᱞᱳᱰᱚᱜᱼᱟ᱾ ᱛᱚ ᱜᱟᱛᱮ ᱠᱚ, I hope ᱟᱵᱮᱱ ᱡᱩᱫᱤ ᱡᱷᱟᱲᱠᱷᱚᱸᱰ ᱨᱮ ᱱᱤᱭᱩ ᱨᱟᱥᱚᱱ ᱠᱟᱨᱰ ᱞᱟᱹᱜᱤᱫ ᱵᱮᱱ ᱚᱱᱞᱟᱭᱤᱱ ᱟᱯᱞᱟᱭ ᱠᱟᱫᱟ, ᱛᱚ ᱟᱵᱮᱱ ᱱᱚᱣᱟ ᱵᱷᱤᱰᱤᱭᱳ ᱧᱮᱞ ᱠᱟᱛᱮ ᱱᱤᱦᱟᱹᱛᱤ ᱵᱮᱱ ᱵᱩᱡᱽ ᱫᱟᱲᱮᱭᱟᱫᱟ ᱠᱤ ᱟᱵᱮᱱ ᱱᱚᱣᱟ ᱡᱷᱟᱲᱠᱷᱚᱸᱰ ᱨᱮ ᱱᱤᱭᱩ ᱨᱟᱥᱚᱱ ᱠᱟᱨᱰ ᱨᱮᱭᱟᱜ ᱞᱤᱥᱴ ᱧᱮᱞ ᱫᱟᱲᱮᱭᱟᱜ ᱵᱮᱱ ᱟᱯᱱᱟᱨ ᱯᱚᱧᱪᱟᱭᱮᱛ ᱨᱮᱭᱟᱜ᱾ ᱟᱨ ᱱᱚᱣᱟ ᱨᱮᱭᱟᱜ ᱡᱟᱦᱟᱸ ᱣᱮᱵᱥᱟᱭᱤᱴ ᱞᱤᱝᱠ ᱟᱹᱞᱤᱧ ᱱᱚᱣᱟ ᱰᱤᱥᱠᱨᱤᱯᱥᱚᱱ ᱵᱚᱠᱥ ᱨᱮ ᱮᱢ ᱠᱟᱛᱮ ᱞᱤᱧ ᱫᱚᱦᱚ ᱠᱟᱜᱼᱟ᱾ ᱟᱵᱮᱱ ᱚᱸᱰᱮ ᱠᱷᱚᱱ ᱰᱟᱭᱨᱮᱠᱴ ᱟᱯᱱᱟᱨ ᱰᱤᱥᱴᱨᱤᱠ, ᱵᱞᱚᱠ, ᱵᱷᱤᱞᱮᱡᱽ ᱵᱮᱱ ᱮᱱᱴᱟᱨ ᱠᱟᱛᱮ ᱟᱨ ᱟᱵᱮᱱᱟᱜ ᱯᱚᱧᱪᱟᱭᱮᱛ ᱨᱮᱭᱟᱜ ᱱᱤᱭᱩ ᱨᱟᱥᱚᱱ ᱠᱟᱨᱰ ᱨᱮᱭᱟᱜ ᱞᱤᱥᱴ ᱵᱮᱱ ᱧᱮᱞ ᱫᱟᱲᱮᱭᱟᱜᱼᱟ᱾ ᱜᱟᱛᱮ ᱠᱚ, ᱡᱩᱫᱤ ᱟᱹᱞᱤᱧᱟᱜ ᱵᱷᱤᱰᱤᱭᱳ ᱯᱮ ᱠᱩᱥᱤᱭᱟᱫᱟ ᱛᱚ ᱞᱟᱭᱤᱠ ᱠᱟᱛᱮ ᱞᱤᱧ ᱯᱮ ᱟᱨ ᱪᱮᱱᱮᱞ ᱨᱮ ᱱᱟᱭᱟ ᱜᱮᱭᱟ ᱯᱮ ᱠᱷᱟᱡ ᱥᱟᱵᱥᱠᱨᱟᱭᱤᱵ ᱛᱚᱨᱟ ᱠᱟᱛᱮ ᱵᱮᱞ ᱟᱭᱠᱚᱱ ᱜᱷᱟᱱᱴᱤ ᱫᱟᱵᱟᱣ ᱛᱚᱨᱟ ᱠᱟᱜ ᱯᱮ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱡᱚᱦᱟᱨ᱾